ᱪᱮᱫᱟᱜ ᱥᱮ ᱟᱵᱚᱣᱟᱜ ᱦᱤᱥᱴᱨᱤ, ᱯᱷᱤᱞᱢ ᱦᱤᱥᱴᱨᱤ ᱧᱮᱞ ᱞᱮᱠᱷᱟᱱ ᱫᱚ, 80s, early 80s, 1980 ᱠᱚᱨᱮ ᱠᱷᱚᱱ ᱮᱦᱚᱵ ᱟᱠᱟᱱᱟ᱾ ᱡᱩᱫᱤ ᱤᱧᱟᱹᱜ ᱵᱷᱩᱞ ᱵᱟᱹᱱᱩᱜᱼᱟ, ᱚᱱᱟ ᱫᱚ ᱫᱚᱥᱨᱟ ᱛᱤᱠᱤᱱ ᱱᱟᱦᱟᱜ ᱠᱤᱱ ᱞᱟᱹᱭ ᱥᱚᱡᱷᱮᱭᱟ ᱚᱱᱟ ᱫᱚ᱾ ᱪᱮᱫᱟᱜ ᱥᱮ ᱟᱹᱠᱤᱱ ᱜᱮ ᱱᱟᱦᱟᱜ ᱱᱚᱣᱟ ᱥᱟᱱᱛᱟᱲ ᱤᱱᱰᱟᱥᱴᱨᱤ ᱨᱮᱱ ᱢᱟᱨᱮ ᱦᱚᱲ ᱠᱟᱱᱟ ᱠᱤᱱ᱾ ᱛᱚ ᱟᱵᱚᱣᱟᱜ ᱯᱷᱤᱞᱢ ᱮᱦᱚᱵ ᱮᱱᱟ 80s ᱨᱮ, ᱟᱨ ᱵᱟᱹᱠᱤ ᱠᱚᱣᱟᱜ ᱤᱱᱰᱟᱥᱴᱨᱤ, ᱢᱮᱱᱞᱮᱠᱷᱟᱱ ᱦᱤᱱᱫᱤ ᱯᱷᱤᱞᱢ ᱤᱱᱰᱟᱥᱴᱨᱤ, ᱡᱟᱦᱟᱸ ᱱᱤᱛ ᱵᱚᱞᱤᱣᱩᱰ ᱵᱚ ᱢᱮᱛᱟᱜ ᱠᱟᱱᱟ, ᱚᱱᱟ ᱮᱦᱚᱵ ᱟᱠᱟᱱᱟ 1912 ᱨᱮ, 1912 ᱨᱮ ᱯᱷᱤᱞᱢ ᱤᱱᱰᱟᱥᱴᱨᱤ ᱮᱦᱚᱵ ᱞᱮᱱ ᱛᱟᱦᱮᱸᱫ, ᱡᱟᱦᱟᱸ ᱯᱷᱟᱨᱥᱴ ᱤᱱᱰᱤᱭᱟᱱ ᱥᱟᱭᱞᱮᱱᱴ ᱯᱷᱤᱞᱢ ᱵᱮᱱᱟᱣ ᱞᱮᱱ ᱛᱟᱦᱮᱸᱫ, ᱨᱟᱡᱟ ᱦᱚᱨᱤᱥᱪᱚᱱᱫᱨᱚ, black and white film, silent film ᱵᱮᱱᱟᱣ ᱞᱮᱱᱟ᱾ ᱟᱨ ᱟᱵᱚ ᱵᱚ ᱮᱦᱚᱵ ᱟᱠᱟᱫᱼᱟ 1980 ᱨᱮ᱾ ᱟᱨ ᱳᱰᱤᱥᱟ ᱨᱮ ᱢᱮᱱ ᱞᱮᱠᱷᱟᱱ ᱫᱚ ᱳᱰᱤᱭᱟ ᱯᱷᱤᱞᱢ ᱵᱮᱱᱟᱣ ᱞᱮᱱ ᱛᱟᱦᱮᱸᱫ 1934 ᱨᱮ ᱯᱟᱞᱮ ᱛᱚ, ᱥᱤᱛᱟ ᱵᱤᱵᱟᱦᱚ᱾ ᱛᱚ ᱩᱱᱠᱩ ᱯᱚᱨᱮ ᱟᱨᱦᱚᱸ ᱵᱮᱝᱜᱚᱞᱤ ᱯᱷᱤᱞᱢ ᱤᱱᱰᱟᱥᱴᱨᱤ ᱢᱮᱱᱟᱜᱼᱟ, ᱛᱟᱨᱯᱚᱨᱮ ᱢᱟᱨᱟᱴᱷᱤ ᱯᱷᱤᱞᱢ ᱤᱱᱰᱟᱥᱴᱨᱤ ᱢᱮᱱᱟᱜᱼᱟ, ᱛᱟᱨᱯᱚᱨᱮ ᱯᱟᱧᱡᱟᱵᱤ, ᱵᱷᱳᱡᱽᱯᱩᱨᱤ, ᱮᱴᱟᱜ ᱡᱟᱦᱟᱸ ᱵᱷᱟᱥᱟ ᱨᱮᱱᱟᱜ ᱯᱷᱤᱞᱢ ᱤᱱᱰᱟᱥᱴᱨᱤ ᱠᱚ, ᱩᱱᱠᱩ ᱫᱚ ᱟᱵᱚ ᱠᱷᱚᱱ ᱟᱹᱰᱤ ᱞᱟᱦᱟ ᱨᱮ ᱢᱮᱱᱟᱜ ᱠᱚᱣᱟ᱾ ᱩᱱᱠᱩ ᱫᱚ ᱵᱚᱞᱤᱣᱩᱰ ᱠᱷᱚᱱ ᱢᱟ ᱟᱵᱚ ᱢᱟ ᱢᱟᱱᱮ 100-150 ᱥᱟᱞ ᱛᱟᱭᱚᱢ ᱨᱮᱜᱮ ᱢᱮᱱᱟᱜ ᱵᱚᱱᱟ ᱢᱮᱱ ᱞᱮᱠᱷᱟᱱ᱾ ᱟᱨ ᱟᱵᱚ ᱯᱚᱨᱮ ᱠᱷᱚᱱ ᱱᱟᱜ ᱱᱤᱛ ᱟᱨᱦᱚᱸ ᱮᱴᱟᱜ ᱚᱱᱠᱟᱱ ᱞᱮᱝᱜᱩᱭᱮᱡᱽ ᱢᱮᱱᱟᱜᱼᱟ, ᱡᱟᱦᱟᱸ ᱵᱷᱟᱨᱱᱟᱠᱩᱞᱟᱨ ᱦᱩᱰᱤᱧ ᱦᱩᱰᱤᱧ, ᱟᱵᱚ ᱠᱷᱚᱱ ᱦᱚᱸ ᱡᱟᱦᱟᱸ ᱯᱚᱯᱩᱞᱮᱥᱚᱱ ᱠᱚᱢ ᱢᱮᱱᱟᱜᱼᱟ᱾ ᱢᱚᱦᱟᱨᱟᱥᱴᱨᱚ ᱨᱮ ᱢᱤᱫᱴᱮᱱ ᱨᱤᱡᱚᱱ ᱢᱮᱱᱟᱜᱼᱟ, ᱩᱱᱠᱩ ᱫᱚ ᱢᱟᱨᱟᱴᱷᱤ ᱠᱚ ᱨᱚᱲᱟ, ᱟᱫᱚ ᱢᱮᱱ ᱥᱴᱨᱤᱢ ᱢᱟᱨᱟᱴᱷᱤ ᱫᱚᱠᱚ ᱵᱟᱝ ᱠᱟᱱᱟ᱾